ᱯᱷᱟᱭᱱᱟᱞᱤ ᱛᱮᱦᱮᱧ ᱨᱟᱥᱤᱭᱟ ᱴᱨᱮᱱ ᱨᱮᱵᱚᱱ ᱮᱱᱴᱨᱤᱭᱮᱜᱼᱟ᱾ ᱜᱮᱴ ᱟᱞᱚ ᱵᱚᱱᱫᱚᱜ ᱢᱟ᱾ ᱪᱚᱞᱚ ᱵᱷᱟᱭ ᱵᱷᱤᱛᱤᱨ ᱛᱮ᱾ So much. Actually ᱱᱩᱭᱮ ᱦᱮᱞᱯ ᱠᱤᱫᱤᱧᱟ᱾ ᱮᱠᱪᱩᱭᱮᱞᱤ ᱠᱟᱡᱚᱢ ᱛᱟᱭ ᱧᱩᱛᱩᱢ᱾ ᱱᱚᱰᱮ ᱢᱟ ᱤᱝᱞᱤᱥ ᱚᱠᱚᱭ ᱦᱚᱸ ᱵᱟᱠᱚ ᱵᱩᱡᱷᱟᱹᱣᱟ, ᱛᱚ ᱱᱩᱭ ᱥᱟᱞᱟᱜ ᱜᱟᱞᱢᱟᱨᱟᱣ᱾ ᱵᱟᱦᱨᱮ ᱨᱮᱭᱟᱜ ᱵᱷᱤᱭᱩ ᱯᱮ ᱧᱮᱞ ᱫᱟᱲᱮᱭᱟᱜ ᱠᱟᱱᱟ, ᱯᱩᱨᱟᱹ ᱤᱭᱩᱨᱳᱯᱤᱭᱟᱱ ᱠᱟᱱᱴᱨᱤ ᱛᱤᱧ ᱥᱮᱴᱮᱨᱮᱱ ᱞᱮᱠᱟ᱾ ᱮᱠᱪᱩᱭᱮᱞᱤ ᱦᱟᱞᱟᱸᱠᱤ ᱱᱚᱣᱟ ᱫᱚ ᱤᱭᱩᱨᱳᱯ ᱠᱟᱱᱴᱨᱤ ᱠᱟᱱ ᱜᱮᱭᱟ, ᱤᱭᱩᱨᱳᱯ᱾ ᱨᱟᱥᱤᱭᱟ ᱨᱮ ᱡᱮᱛᱮ ᱦᱤᱱᱫᱩᱥ ᱢᱟ ᱤᱧᱟᱹᱜ ᱯᱩᱭᱞᱩ ᱫᱤᱱ, ᱯᱩᱭᱞᱩ ᱫᱤᱱ ᱭᱟ ᱫᱩᱥᱨᱟᱹ ᱫᱤᱱ ᱞᱟᱹᱭ ᱞᱮᱠᱷᱟᱱ ᱜᱟᱱᱚᱜᱼᱟ ᱨᱟᱥᱤᱭᱟ ᱨᱮ᱾ ᱛᱚ ᱨᱟᱥᱤᱭᱟ ᱨᱮ ᱮᱠᱪᱩᱭᱮᱞᱤ ᱟᱯᱮ ᱯᱮ ᱟᱸᱡᱚᱢ ᱠᱟᱜᱼᱟ ᱠᱤ ᱦᱚᱲ ᱥᱚᱝᱠᱷᱭᱟ ᱠᱚᱢ ᱜᱮᱭᱟ, ᱟᱨ ᱱᱚᱰᱮ ᱯᱮ ᱧᱮᱞᱮᱜᱼᱟ ᱡᱟᱦᱟᱸ ᱞᱮᱠᱟ ᱠᱤ ᱨᱟᱥᱤᱭᱟ ᱨᱮ ᱢᱤᱱᱟᱹᱧᱟ ᱥᱮ ᱵᱟᱝᱟ ᱵᱟᱭ ᱴᱷᱤᱠᱟᱹᱜ ᱠᱟᱱᱟ, ᱠᱷᱟᱹᱞᱤ ᱣᱮᱫᱟᱨ ᱦᱤᱥᱟᱹᱵ ᱛᱮ ᱟᱨ ᱫᱟᱨᱮ ᱠᱚ ᱧᱮᱞ ᱠᱟᱛᱮ ᱯᱮ ᱴᱷᱤᱠᱟᱹ ᱫᱟᱲᱮᱭᱟᱜᱼᱟ ᱡᱮ ᱦᱚᱸ ᱢᱤᱫᱴᱟᱝ ᱵᱟᱦᱨᱮ ᱠᱟᱱᱴᱨᱤ ᱨᱮ ᱢᱤᱱᱟᱹᱧᱟ᱾ ᱢᱮᱱᱠᱷᱟᱱ ᱨᱟᱥᱤᱭᱟ ᱨᱮ ᱮᱨᱤᱭᱟ ᱣᱟᱭᱤᱡ ᱦᱤᱥᱟᱹᱵ ᱛᱮ ᱟᱸᱡᱚᱢ ᱞᱮᱜᱼᱟᱹᱧ ᱠᱤ ᱦᱚᱲ ᱟᱹᱰᱤ ᱠᱚᱢ ᱠᱚ ᱛᱟᱦᱮᱱᱟ, ᱥᱟᱺᱜᱤᱧ ᱥᱟᱺᱜᱤᱧ ᱫᱷᱟᱹᱵᱤᱡ ᱦᱚᱲ ᱵᱟᱯᱮ ᱧᱮᱞ ᱧᱟᱢ ᱠᱚᱣᱟ᱾ ᱟᱨ ᱥᱟᱹᱨᱤ ᱛᱮᱜᱮᱧ ᱨᱤᱭᱮᱞᱟᱭᱤᱡᱽ ᱮᱜᱼᱟ, ᱧᱮᱞ ᱯᱮ ᱚᱠᱟ ᱥᱮᱫ ᱨᱮ ᱢᱤᱫᱴᱟᱝ ᱦᱚᱲ ᱜᱮ ᱵᱟᱹᱱᱩᱜ ᱠᱚᱣᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱦᱚᱞᱟ ᱱᱚᱣᱟ ᱦᱳᱥᱴᱮᱞ ᱨᱤᱧ ᱛᱟᱦᱮᱸ ᱞᱮᱱᱟ, ᱟᱨ ᱱᱚᱛᱮ ᱧᱮᱞ ᱯᱮ, ᱱᱚᱛᱮ ᱦᱚᱸ ᱯᱩᱨᱟᱹ ᱯᱷᱟᱸᱠᱟ ᱜᱮᱭᱟ, ᱢᱤᱫᱴᱟᱝ ᱦᱚᱲ ᱵᱟᱯᱮ ᱧᱮᱞ ᱧᱟᱢ ᱠᱚᱣᱟ᱾ ᱟᱨ ᱱᱚᱛᱮ ᱦᱚᱸ ᱯᱷᱟᱸᱠᱟ ᱜᱮᱭᱟ, ᱯᱩᱨᱟᱹ ᱦᱚᱲ ᱵᱟᱯᱮ ᱧᱮᱞ ᱧᱟᱢ ᱠᱚᱣᱟ᱾ ᱯᱩᱨᱟᱹ ᱡᱚᱝᱜᱚᱞ ᱛᱟᱞᱟᱨᱮ ᱞᱳᱠᱟᱞ ᱵᱷᱤᱞᱮᱡᱽ ᱵᱷᱤᱛᱟᱹᱨ ᱨᱤᱧ ᱛᱟᱦᱮᱸ ᱞᱮᱱᱟ᱾ ᱮᱠᱪᱩᱭᱮᱞᱤ ᱯᱷᱟᱭᱱᱟᱞᱤ ᱨᱩᱢ ᱠᱷᱚᱱᱤᱧ ᱚᱰᱚᱠ ᱮᱱᱟ᱾ ᱚᱰᱚᱠ ᱠᱟᱛᱮ ᱦᱚᱨ ᱨᱮ ᱛᱟᱲᱟᱢ ᱛᱟᱲᱟᱢ ᱛᱤᱧ ᱥᱮᱱᱚᱜ ᱠᱟᱱᱟ᱾ ᱱᱚᱛᱮ ᱨᱮᱜᱮ 2 ᱠᱤᱞᱳᱢᱤᱴᱟᱨ ᱯᱚᱨᱮ ᱱᱟᱦᱟᱜ ᱵᱟᱥ ᱤᱧ ᱧᱟᱢᱟ ᱢᱮᱱᱛᱮ ᱠᱚ ᱞᱟᱹᱭ ᱟᱠᱟᱫᱤᱧᱟ, ᱤᱞᱮᱠᱴᱨᱚᱱᱤᱠ ᱵᱟᱥ᱾ ᱛᱚ ᱯᱷᱞᱟᱭᱤᱴ ᱱᱚᱰᱮ ᱞᱮᱛᱟᱲ ᱜᱮ ᱥᱮᱱᱚᱜ ᱠᱟᱱᱟ᱾ ᱛᱚ ᱚᱱᱟ ᱜᱮ ᱱᱟᱦᱟᱜ ᱤᱧ ᱧᱮᱞᱮᱫᱼᱟ ᱦᱟᱯᱮ ᱧᱟᱢᱮᱫ ᱥᱮ ᱵᱟᱝᱟ᱾ ᱢᱮᱱᱠᱷᱟᱱ ᱱᱚᱰᱮ ᱚᱲᱟᱜ ᱫᱚ ᱟᱹᱰᱤ ᱱᱟᱯᱟᱭ ᱱᱟᱯᱟᱭ ᱵᱮᱱᱟᱣ ᱠᱟᱛᱮ ᱠᱚ ᱫᱚᱦᱚ ᱟᱠᱟᱫᱼᱟ, ᱯᱩᱨᱟᱹ ᱦᱚᱞᱤᱣᱩᱰ ᱚᱲᱟᱜ ᱞᱮᱠᱟ ᱵᱩᱡᱷᱟᱹᱜ ᱠᱟᱱᱟ᱾ ᱦᱚᱞᱤᱣᱩᱰ ᱢᱩᱵᱷᱤ ᱠᱚᱨᱮ ᱡᱟᱦᱟᱸ ᱵᱚᱱ ᱧᱮᱞ ᱠᱟᱜᱼᱟ, ᱟᱨ ᱜᱚᱴᱟ ᱯᱟᱲᱟ ᱥᱮᱛᱟ ᱢᱤᱫᱴᱟᱝ ᱢᱤᱫᱴᱟᱝ ᱠᱚ ᱟᱹᱥᱩᱞ ᱟᱠᱟᱫ ᱠᱚᱣᱟ᱾ ᱛᱚ ᱫᱮᱞᱟ ᱵᱚᱱ ᱵᱟᱥ ᱢᱟᱲᱟᱝ ᱯᱟᱱᱛᱮ ᱦᱩᱭᱩᱜᱼᱟ, ᱧᱟᱢ ᱦᱩᱭᱩᱜᱼᱟ, ᱛᱟᱨᱯᱚᱨᱮ ᱡᱚ ᱠᱟᱛᱷᱟ᱾ ᱢᱚᱥᱠᱳ ᱨᱮ ᱥᱮᱱ ᱠᱟᱛᱮ ᱟᱹᱰᱤ ᱜᱟᱱ ᱠᱟᱹᱢᱤ ᱢᱮᱱᱟᱜᱼᱟ, ᱪᱮᱫᱟᱜ ᱥᱮ ᱢᱟᱲᱟᱝ ᱵᱚᱥ ᱵᱚᱱ ᱯᱟᱱᱛᱮᱭᱟ, ᱧᱟᱢᱮᱜᱼᱟ ᱵᱚᱱ ᱪᱮ ᱵᱟᱝᱟ, ᱟᱨ ᱢᱚᱥᱠᱳ ᱨᱮ ᱥᱮᱱ ᱠᱟᱛᱮ ᱟᱹᱰᱤ ᱜᱟᱱ ᱠᱟᱹᱢᱤ ᱢᱮᱱᱟᱜᱼᱟ, ᱥᱤᱢ ᱠᱟᱨᱰ ᱚᱰᱚᱠ ᱨᱮᱭᱟᱜ ᱢᱮᱱᱟᱜᱼᱟ, ᱟᱨ ᱦᱳᱴᱮᱞ ᱯᱟᱱᱛᱮ ᱨᱮᱭᱟᱜ ᱢᱮᱱᱟᱜᱼᱟ, ᱡᱚᱛᱚᱣᱟᱜ ᱠᱟᱹᱢᱤ ᱢᱮᱱᱟᱜᱼᱟ᱾ ᱛᱚ ᱫᱮᱞᱟ ᱵᱚᱱ, ᱞᱟᱸᱜᱟ ᱪᱟᱵᱟᱭᱮᱱᱟᱹᱧ ᱵᱮᱜᱽ ᱜᱚᱜ ᱜᱚᱜ ᱛᱮ᱾ ᱱᱚᱰᱮ ᱢᱤᱫᱴᱟᱝ ᱦᱩᱰᱤᱧ ᱦᱩᱰᱤᱧ ᱨᱮᱞᱣᱮ ᱥᱴᱮᱥᱚᱱ ᱴᱷᱮᱱᱤᱧ ᱥᱮᱴᱮᱨ ᱟᱠᱟᱱᱟ, ᱢᱮᱱᱠᱷᱟᱱ ᱴᱤᱠᱤᱴ ᱚᱠᱟ ᱠᱷᱚᱱ ᱠᱚ ᱦᱟᱛᱟᱣᱟ ᱵᱟᱹᱧ ᱴᱷᱤᱠᱟᱹᱭᱮᱫᱼᱟ᱾ ᱧᱮᱞᱮᱫ ᱟᱹᱧ, ᱯᱟᱱᱛᱮᱭᱮᱫ ᱟᱹᱧ ᱦᱟᱸᱜ᱾ ᱟᱨ ᱛᱟᱭᱚᱢ ᱥᱮᱫ ᱟᱹᱰᱤ ᱱᱟᱯᱟᱭ ᱵᱟᱦᱟ ᱯᱷᱩᱴᱟᱹᱣ ᱟᱠᱟᱱᱟ, ᱧᱮᱞ ᱯᱮ ᱚᱛ ᱨᱮ᱾ ᱣᱟᱣ᱾ Hello, Moscow city center. Ticket 10, sir. 10. Actually ticket ᱤᱧ ᱦᱟᱛᱟᱣ ᱠᱮᱜᱼᱟ, ᱚᱱᱛᱮ ᱨᱮ ᱛᱟᱭᱚᱢ ᱥᱮᱫ ᱨᱮ ᱴᱤᱠᱤᱴ ᱠᱟᱣᱩᱱᱴᱟᱨ ᱛᱟᱦᱮᱸ ᱞᱮᱱᱟ᱾ 99 ᱨᱩᱵᱮᱞ ᱯᱟᱲᱟᱣ ᱞᱮᱱᱟ᱾ ᱟᱨ 99 ᱨᱩᱵᱮᱞ ᱵᱟ ᱰᱤᱥᱴᱮᱱᱥ ᱛᱤᱱᱟᱹᱜ ᱢᱮᱱᱟᱜᱼᱟ ᱵᱟᱹᱧ ᱵᱟᱲᱟᱭᱟ, 7 ᱢᱤᱱᱤᱴ ᱯᱚᱨᱮ ᱴᱨᱮᱱ ᱦᱤᱡᱩᱜ ᱠᱟᱱᱟ᱾ ᱛᱚ ᱴᱨᱮᱱ ᱵᱷᱤᱰᱤᱭᱳ ᱱᱟᱦᱟᱜ ᱢᱤᱫᱴᱟᱝ ᱰᱚᱵᱚᱞ ᱰᱮᱠᱟᱨ ᱴᱨᱮᱱ ᱱᱚᱰᱮ ᱥᱮᱱᱚᱜᱼᱟ, ᱚᱱᱟ ᱵᱷᱤᱰᱤᱭᱳ ᱱᱟᱦᱟᱜ ᱤᱧ ᱵᱮᱱᱟᱣᱟ ᱱᱟᱦᱟᱜ, ᱵᱟᱨ ᱛᱟᱞᱟ ᱴᱨᱮᱱ᱾ ᱵᱟᱴ ᱛᱮᱦᱮᱧ ᱫᱚ ᱞᱳᱠᱟᱞ ᱴᱨᱮᱱ ᱛᱮ ᱱᱟᱦᱟᱜ ᱠᱟᱹᱴᱤᱡ ᱵᱚᱱ ᱴᱨᱟᱵᱷᱮᱞ ᱧᱚᱜ ᱞᱮᱜᱮ ᱱᱚᱰᱮ ᱠᱷᱚᱱ ᱢᱚᱥᱠᱳ ᱫᱷᱟᱹᱵᱤᱡ᱾ ᱫᱮᱞᱟ ᱢᱟ᱾ ᱟᱨ ᱡᱩᱫᱤ ᱤᱧ ᱟᱯᱮᱧ ᱫᱮᱠᱷᱟᱣ ᱟᱯᱮᱭᱟ, ᱪᱮᱫ ᱠᱚ ᱢᱮᱛᱟᱜᱼᱟ, ᱯᱞᱟᱴᱯᱷᱚᱨᱢ ᱠᱤᱪᱷᱩ ᱱᱚᱝᱠᱟ ᱢᱮᱱᱟᱜᱼᱟ, ᱯᱞᱟᱴᱯᱷᱚᱨᱢ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱫᱚ ᱪᱮᱫᱟᱜ ᱟᱨᱟᱜ ᱟᱨᱟᱜ ᱟᱠᱟᱱᱟ ᱱᱚᱣᱟ ᱴᱨᱟᱠ ᱫᱚ, ᱤᱧ ᱫᱚ ᱵᱟᱹᱧ ᱴᱷᱤᱠᱟᱹᱭᱮᱫᱼᱟ᱾ ᱱᱚᱰᱮ ᱫᱚ ᱥᱩᱱᱩᱢ ᱡᱚᱨᱚ ᱞᱮᱱᱟ ᱪᱮ ᱪᱮᱫ, ᱯᱩᱨᱟᱹ ᱴᱨᱟᱠ ᱛᱟᱠᱚ ᱟᱨᱟᱜ ᱟᱨᱟᱜ ᱜᱮᱭᱟ, ᱧᱮᱞ ᱯᱮ᱾ ᱟᱨ ᱱᱚᱝᱠᱟ ᱠᱤᱪᱷᱩ ᱯᱞᱟᱴᱯᱷᱚᱨᱢ ᱢᱮᱱᱟᱜᱼᱟ ᱦᱩᱰᱤᱧ ᱦᱩᱰᱤᱧᱟᱜ᱾ ᱛᱚ ᱫᱮᱞᱟ ᱢᱟ ᱴᱨᱮᱱ ᱵᱚᱱ ᱛᱟᱺᱜᱤ ᱞᱮᱜᱮ, ᱟᱨ ᱟᱹᱰᱤ ᱱᱟᱯᱟᱭ ᱵᱤᱭᱩᱴᱤᱯᱷᱩᱞ ᱵᱷᱤᱭᱩ ᱢᱮᱱᱟᱜᱼᱟ᱾ ᱛᱚ ᱯᱷᱟᱭᱱᱟᱞᱤ ᱛᱮᱦᱮᱧ ᱨᱟᱥᱤᱭᱟ ᱴᱨᱮᱱ ᱨᱮᱵᱚᱱ ᱮᱱᱴᱨᱤᱭᱮᱜᱼᱟ᱾ ᱜᱮᱴ ᱟᱞᱚ ᱵᱚᱱᱫᱚᱜ ᱢᱟ᱾ ᱪᱚᱞᱚ ᱵᱷᱟᱭ ᱵᱷᱤᱛᱟᱹᱨ ᱛᱮ᱾ ᱛᱚ ᱯᱷᱟᱭᱱᱟᱞᱤ ᱤᱧ ᱴᱨᱮᱱ ᱵᱷᱤᱛᱟᱹᱨ ᱛᱤᱧ ᱦᱮᱡ ᱟᱠᱟᱱᱟ᱾ ᱟᱨ ᱴᱨᱮᱱ ᱟᱹᱰᱤ ᱠᱷᱟᱹᱞᱤ ᱠᱷᱟᱹᱞᱤ ᱜᱮᱭᱟ᱾ ᱟᱨ ᱯᱷᱮᱥᱤᱞᱤᱴᱤ ᱫᱚ ᱪᱮᱫ ᱤᱧ ᱞᱟᱹᱭᱟ, ᱣᱟᱥᱨᱩᱢ ᱠᱚ ᱢᱮᱱᱟᱜ ᱜᱮᱭᱟ, ᱣᱟᱭᱯᱷᱟᱭ ᱢᱮᱱᱟᱜᱼᱟ, ᱟᱨ ᱡᱟᱦᱟᱸ ᱞᱮᱠᱟ ᱠᱤ ᱢᱟᱱᱮ ᱤᱱᱰᱤᱭᱟ ᱨᱮᱭᱟᱜ ᱢᱟᱱᱮ ᱵᱮᱥ ᱫᱷᱟᱨᱟ ᱴᱨᱮᱱ ᱡᱟᱦᱟᱸ ᱞᱮᱠᱟ ᱵᱮᱥ ᱵᱟᱥ ᱠᱚ ᱥᱮᱱᱚᱜᱼᱟ ᱥᱮ ᱚᱱᱠᱟ ᱢᱮᱱᱟᱜᱼᱟ᱾ ᱛᱚ ᱱᱚᱣᱟ ᱫᱚ ᱢᱮᱢᱳ ᱯᱮᱥᱮᱧᱡᱟᱨ ᱞᱮᱠᱟ ᱢᱮᱱᱟᱜᱼᱟ, ᱢᱮᱱᱠᱷᱟᱱ ᱟᱹᱰᱤ ᱱᱟᱯᱟᱭ ᱜᱮᱭᱟ, ᱯᱩᱨᱟᱹ ᱥᱤᱴ ᱠᱚ ᱠᱟᱞᱟᱨᱯᱷᱩᱞ ᱢᱮᱱᱟᱜᱼᱟ, ᱵᱟᱦᱟᱨ ᱨᱮᱭᱟᱜ ᱵᱷᱤᱭᱩ ᱢᱚᱥᱛ ᱢᱮᱱᱟᱜᱼᱟ᱾ ᱯᱷᱤᱞᱦᱟᱞ ᱢᱟ ᱵᱟᱦᱟᱨ ᱨᱮᱭᱟᱜ ᱵᱷᱤᱭᱩᱧ ᱮᱱᱡᱚᱭᱮᱜᱼᱟ, ᱯᱷᱨᱤ ᱣᱟᱭᱯᱷᱟᱭ ᱢᱮᱱᱟᱜᱼᱟ, ᱚᱱᱠᱟ ᱢᱮᱱᱟᱜᱼᱟ᱾ ᱛᱚ ᱠᱷᱟᱹᱞᱤ ᱠᱷᱟᱹᱞᱤ ᱜᱮᱭᱟ, ᱥᱤᱴᱤ ᱥᱮᱱᱴᱟᱨ ᱥᱮᱴᱮᱨ ᱥᱮᱴᱮᱨ ᱛᱮ ᱯᱟᱞᱮ ᱯᱷᱩᱞᱚᱜᱼᱟ ᱱᱟᱦᱟᱜ᱾ ᱛᱚ ᱚᱱᱟᱜᱮ ᱫᱮᱞᱟ ᱵᱚᱱ ᱵᱟᱦᱨᱮ ᱵᱷᱤᱭᱩ ᱧᱮᱞ ᱯᱮ᱾ ᱮᱠᱪᱩᱭᱮᱞᱤ ᱱᱩᱭᱮ ᱦᱮᱞᱯ ᱠᱤᱫᱤᱧᱟ, ᱮᱠᱪᱩᱭᱮᱞᱤ ᱠᱟᱡᱚᱢ ᱛᱟᱭ ᱧᱩᱛᱩᱢ, ᱱᱚᱰᱮ ᱢᱟ ᱤᱝᱞᱤᱥ ᱚᱠᱚᱭ ᱦᱚᱸ ᱵᱟᱠᱚ ᱵᱩᱡᱷᱟᱹᱣᱟ, ᱛᱚ ᱱᱩᱭ ᱥᱟᱞᱟᱜ ᱜᱟᱞᱢᱟᱨᱟᱣ᱾ Okay, no problem, bye bye, thank you. ᱛᱚ ᱮᱠᱪᱩᱭᱮᱞᱤ ᱤᱧ ᱱᱚᱣᱟ ᱴᱨᱮᱱ ᱛᱮᱧ ᱦᱮᱡ ᱮᱱᱟ, ᱱᱚᱣᱟ ᱴᱨᱮᱱ ᱛᱮ ᱦᱮᱡ ᱠᱟᱛᱮ ᱱᱚᱰᱮ ᱟᱬᱜᱚᱭᱮᱱᱟᱹᱧ᱾ ᱱᱚᱣᱟ ᱴᱨᱮᱱ ᱠᱟᱱᱟ ᱪᱮ ᱢᱮᱴᱨᱳ ᱠᱟᱱᱟ, ᱠᱚᱱᱯᱷᱤᱭᱩᱡᱽ ᱜᱮ ᱢᱤᱱᱟᱹᱧᱟ᱾ ᱮᱠᱪᱩᱭᱮᱞᱤ ᱴᱨᱮᱱ ᱠᱷᱚᱱᱤᱧ ᱟᱬᱜᱚᱭᱮᱱᱟ, ᱟᱬᱜᱚ ᱠᱟᱛᱮ ᱢᱮᱴᱨᱳ ᱨᱤᱧ ᱫᱮᱡ ᱟᱠᱟᱱᱟ᱾ ᱱᱚᱣᱟ ᱫᱚ ᱱᱚᱰᱮᱱᱟᱜ ᱢᱮᱴᱨᱳ ᱠᱟᱱᱟ ᱟᱨ ᱤᱧᱤᱧ ᱥᱮᱱᱚᱜ ᱠᱟᱱᱟ ᱟᱨᱵᱟᱛ ᱥᱴᱨᱤᱴ᱾ ᱛᱚ ᱟᱨ ᱵᱟᱨᱭᱟ ᱥᱴᱚᱯᱮᱡᱽ ᱯᱚᱨᱮ ᱛᱤᱧ ᱢᱮᱱᱟᱜᱼᱟ᱾ ᱠᱷᱚᱱᱤᱧ ᱟᱬᱜᱚᱭᱮᱱᱟ ᱟᱨ ᱢᱮᱴᱨᱳ ᱠᱟᱨᱰ ᱫᱚᱧ ᱫᱮᱠᱷᱟᱣ ᱟᱯᱮᱭᱟ, ᱱᱚᱣᱟ ᱠᱟᱱᱟ᱾ ᱮᱠᱪᱩᱭᱮᱞᱤ ᱢᱮᱴᱨᱳ ᱥᱴᱮᱥᱚᱱ ᱠᱷᱚᱱ ᱵᱟᱦᱨᱮ ᱥᱮᱫ ᱤᱧ ᱚᱰᱚᱠ ᱮᱱᱟ ᱟᱨ ᱵᱟᱦᱨᱮ ᱨᱮᱭᱟᱜ ᱵᱷᱤᱭᱩ ᱯᱮ ᱧᱮᱞ ᱫᱟᱲᱮᱭᱟᱜ ᱠᱟᱱᱟ, ᱯᱩᱨᱟᱹ ᱤᱭᱩᱨᱳᱯᱤᱭᱟᱱ ᱠᱟᱱᱴᱨᱤ ᱛᱤᱧ ᱥᱮᱴᱮᱨᱮᱱ ᱞᱮᱠᱟ᱾ ᱮᱠᱪᱩᱭᱮᱞᱤ ᱦᱟᱞᱟᱸᱠᱤ ᱱᱚᱣᱟ ᱫᱚ ᱤᱭᱩᱨᱳᱯ ᱠᱟᱱᱴᱨᱤ ᱠᱟᱱ ᱜᱮᱭᱟ, ᱤᱭᱩᱨᱳᱯ ᱨᱮᱭᱟᱜ, ᱢᱟᱱᱮ ᱤᱭᱩᱨᱳᱯ ᱵᱷᱤᱛᱤᱨ ᱨᱮᱜᱮ ᱯᱟᱲᱟᱜ ᱠᱟᱱᱟ, ᱤᱭᱩᱨᱳᱯ ᱵᱷᱤᱛᱤᱨ ᱨᱮᱜᱮ ᱢᱤᱱᱟᱹᱧᱟ᱾ ᱚ, ᱟᱨ ᱢᱟᱲᱟᱝ ᱥᱮᱫ ᱠᱤᱪᱷᱩ ᱱᱚᱝᱠᱟ ᱵᱷᱤᱭᱩ ᱢᱮᱱᱟᱜᱼᱟ, ᱦᱚᱲ ᱠᱚᱠᱚ ᱥᱮᱱ ᱵᱟᱲᱟᱜ ᱠᱟᱱᱟ᱾ ᱤᱧ ᱚᱠᱟ ᱥᱮᱫ ᱤᱧ ᱥᱮᱱᱚᱜᱼᱟ? ᱮ ᱵᱷᱟᱭ᱾ ᱮᱠᱪᱩᱭᱮᱞᱤ ᱯᱷᱟᱭᱱᱟᱞᱤ ᱥᱤᱢ ᱠᱟᱨᱰ ᱤᱧ ᱦᱟᱛᱟᱣ ᱠᱮᱫ, MTS ᱢᱮᱱᱛᱮ᱾ ᱛᱚ ᱯᱟᱲᱟᱣ ᱮᱱᱟ 700 ᱴᱟᱠᱟ ᱠᱟᱨᱤᱵ, 650 ᱥᱮ 670 ᱨᱩᱵᱮᱞ, ᱨᱟᱥᱤᱭᱟᱱ ᱨᱩᱵᱮᱞ᱾ ᱛᱚ ᱢᱤᱫᱴᱟᱝ ᱥᱤᱢ ᱤᱧ ᱦᱟᱛᱟᱣ ᱠᱮᱫᱼᱟ, 4G internet ᱢᱮᱱᱟᱜᱼᱟ, 70 GB, 15 ᱫᱤᱱ ᱵᱟᱠᱷᱨᱟ᱾ ᱛᱚ ᱪᱚᱞᱚ, ᱢᱤᱫᱴᱟᱝ ᱠᱟᱹᱢᱤ ᱪᱟᱵᱟᱭᱮᱱᱟ, ᱱᱤᱛᱚᱝ ᱫᱚ ᱨᱩᱢ ᱯᱟᱱᱛᱮᱭᱟᱵᱚᱱ᱾ ᱨᱩᱢ ᱵᱚᱱ ᱯᱟᱱᱛᱮᱭᱟ, ᱨᱩᱢ ᱯᱟᱱᱛᱮ ᱠᱟᱛᱮ ᱛᱟᱨᱯᱚᱨᱮ ᱟᱨᱦᱚᱸ ᱯᱩᱭᱥᱟᱹ ᱵᱚᱫᱚᱞ ᱨᱮᱭᱟᱜ ᱢᱮᱱᱟᱜᱼᱟ, ᱰᱚᱞᱟᱨ ᱴᱩ ᱨᱩᱵᱮᱞ᱾ ᱨᱩᱵᱮᱞ ᱛᱤᱧ ᱪᱟᱵᱟᱭᱮᱱᱟ, 4000 ᱨᱩᱵᱮᱞ ᱛᱟᱦᱮᱸ ᱞᱮᱱᱟ ᱚᱱᱟᱜᱮ᱾ ᱨᱟᱥᱤᱭᱟ ᱨᱮ ᱡᱟᱛᱮ ᱦᱤᱱᱫᱩᱥ ᱢᱟ, ᱮᱠᱪᱩᱭᱮᱞᱤ ᱯᱩᱨᱟᱹ ᱜᱚᱴᱟ ᱪᱟᱸᱫᱚ ᱵᱷᱳᱨ ᱡᱟᱦᱟᱸ ᱛᱤᱱᱟᱹᱜ ᱵᱟᱹᱧ ᱛᱟᱲᱟᱢ ᱞᱮᱜᱼᱟ, ᱛᱮᱦᱮᱧ ᱢᱤᱫ ᱫᱤᱱ ᱨᱮ ᱩᱱᱟᱹᱜ ᱤᱧ ᱛᱟᱲᱟᱢ ᱦᱩᱭ ᱠᱮᱜᱼᱟ ᱥᱮᱛᱟᱜ ᱠᱷᱚᱱ᱾ ᱮᱠᱪᱩᱭᱮᱞᱤ ᱥᱮᱛᱟᱜ ᱠᱷᱚᱱ ᱦᱳᱴᱮᱞ ᱤᱧ ᱯᱟᱱᱛᱮᱭᱟ, ᱵᱟᱹᱧ ᱧᱟᱢᱮᱜᱼᱟ᱾ ᱮᱰᱵᱷᱟᱱᱥ ᱵᱩᱠᱤᱝ ᱢᱟ ᱵᱟᱹᱧ ᱵᱩᱠᱤᱝ ᱟᱠᱟᱫᱼᱟ, ᱵᱩᱠᱤᱝ ᱞᱮᱱᱟ ᱱᱚᱰᱮ ᱦᱳᱴᱮᱞ ᱠᱚ ᱮᱢᱚᱜᱼᱟ᱾ ᱛᱟᱨᱯᱚᱨᱮ ᱢᱤᱫᱴᱟᱝ ᱟᱝᱠᱮᱞᱮ ᱢᱮᱛᱟ ᱫᱤᱧᱟ, "ᱫᱮᱞᱟᱝ ᱤᱧᱤᱧ ᱜᱚᱲᱚᱣᱟᱢ ᱠᱟᱱᱟ, ᱦᱮᱞᱯ ᱢᱤᱭᱟᱹᱧ᱾" ᱦᱮᱞᱯ ᱢᱮᱱᱛᱮ 2 ᱜᱷᱚᱱᱴᱟ ᱦᱩᱭᱮᱱᱟ, ᱦᱮᱞᱯ ᱢᱮᱱᱛᱮ 2 ᱜᱷᱚᱱᱴᱟ ᱦᱩᱭᱮᱱᱟ, ᱛᱟᱲᱟᱢ ᱦᱚᱪᱚ ᱟᱠᱟᱫᱤᱧᱟ᱾ ᱟᱡ ᱢᱟᱲᱟᱝ ᱨᱮ ᱛᱟᱲᱟᱢ ᱟᱠᱟᱫ, ᱤᱧ ᱛᱟᱭᱚᱢ ᱨᱮ, ᱟᱡ ᱢᱟᱲᱟᱝ ᱨᱮ, ᱤᱧ ᱛᱟᱭᱚᱢ ᱨᱮ᱾ ᱥᱮᱴᱮᱨ ᱮᱱᱟᱞᱤᱧ ᱯᱟᱞᱮᱫ᱾ ᱦᱳ᱾ ᱯᱷᱟᱭᱱᱟᱞᱤ ᱤᱧ ᱟᱹᱰᱤ ᱠᱚᱥᱴᱚ ᱛᱮ ᱨᱩᱢ ᱤᱧ ᱯᱟᱱᱛᱮ ᱧᱟᱢ ᱠᱮᱜᱼᱟ᱾ ᱧᱟᱢ ᱠᱮᱜ ᱟᱹᱧ ᱢᱟᱱᱮ ᱪᱮᱫ, ᱟᱹᱰᱤ ᱜᱟᱱ ᱥᱮᱛᱟᱜ 8 ᱵᱟᱡᱮ ᱠᱷᱚᱱ ᱦᱟᱸᱰᱮ ᱠᱷᱚᱱᱤᱧ ᱚᱰᱚᱠ ᱞᱮᱱᱟ, ᱚᱸᱰᱮ ᱠᱷᱚᱱᱤᱧ ᱦᱮᱡ ᱮᱱᱟ, ᱦᱮᱡ ᱠᱟᱛᱮ ᱴᱨᱮᱱ, ᱢᱮᱴᱨᱳ, ᱞᱳᱠᱟᱞ ᱨᱮ ᱛᱟᱲᱟᱢ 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 ᱛᱮ ᱯᱟᱠᱷᱟᱯᱟᱠᱷᱤ ᱱᱚᱰᱮ 10ᱴᱟ 11ᱴᱟ ᱡᱚᱠᱷᱚᱱ ᱤᱧ ᱥᱮᱴᱮᱨ ᱟᱠᱟᱱᱟ, ᱛᱟᱨᱯᱚᱨᱮ ᱠᱷᱚᱱᱤᱧ ᱛᱟᱲᱟᱢ ᱟᱠᱟᱫᱼᱟ 3-4 ᱵᱟᱡᱮ ᱫᱷᱟᱹᱵᱤᱡ᱾ ᱛᱟᱨᱯᱚᱨᱮ ᱡᱟᱭᱠᱤ ᱨᱩᱢ ᱤᱧ ᱧᱟᱢ ᱠᱮᱜᱼᱟ, ᱨᱩᱢ ᱧᱟᱢ ᱯᱚᱨᱮ ᱟᱨᱦᱚᱸ ᱠᱮᱥ ᱵᱟᱭ ᱛᱟᱦᱮᱸ ᱞᱮᱱᱟ, ᱠᱮᱥ ᱣᱤᱰᱨᱚ ᱤᱧ ᱥᱮᱱ ᱮᱱᱟ, ᱠᱮᱥ ᱣᱤᱰᱨᱚ ᱢᱟᱱᱮ ᱱᱚᱰᱮ ᱮᱴᱤᱮᱢ ᱵᱟᱭ ᱥᱮᱱᱚᱜ ᱠᱟᱱᱟ, ᱮᱠᱥᱪᱮᱧᱡᱽ ᱤᱧ ᱥᱮᱱ ᱮᱱᱟ, ᱮᱠᱥᱪᱮᱧᱡᱽ ᱠᱟᱛᱮᱧ ᱟᱹᱜᱩ ᱠᱮᱜᱼᱟ ᱟᱨ ᱫᱚᱥᱨᱟ ᱛᱟᱲᱟᱢ ᱠᱟᱛᱮ ᱯᱟᱠᱷᱟᱯᱟᱠᱷᱤ ᱛᱮᱦᱮᱧ 35 ᱠᱷᱚᱱ 40 ᱠᱤᱞᱳᱢᱤᱴᱟᱨ ᱤᱧ ᱛᱟᱲᱟᱢ ᱟᱠᱟᱫᱼᱟ᱾ ᱚᱱᱟ ᱯᱚᱨᱮᱧ ᱦᱮᱡ ᱮᱱᱟ, ᱡᱚᱢᱟᱜ ᱵᱟᱹᱱᱩᱜ ᱟᱹᱱᱤᱡ, ᱡᱚᱢᱟᱜ ᱟᱹᱜᱩᱢ ᱥᱮᱱᱚᱜᱼᱟ, ᱡᱚᱛᱚ ᱱᱚᱰᱮ ᱛᱟᱲᱟᱢ ᱛᱮᱜᱮ, ᱡᱚᱛᱚᱣᱟᱜ ᱱᱚᱰᱮ ᱛᱟᱲᱟᱢ ᱛᱮᱜᱮ᱾ ᱴᱮᱠᱥᱤ ᱯᱮ ᱦᱟᱛᱟᱣᱟ ᱢᱤᱫ ᱫᱷᱟᱣ ᱨᱮᱜᱮ 1000 ᱴᱟᱠᱟ, 2000 ᱴᱟᱠᱟ ᱠᱚ ᱦᱟᱛᱟᱣᱟ, ᱪᱮᱫᱟᱜ ᱥᱮ ᱤᱭᱩᱨᱳᱯᱤᱭᱟᱱ ᱠᱟᱱᱴᱨᱤ ᱠᱚᱫᱚ ᱮᱠᱥᱯᱮᱱᱥᱤᱵᱷ ᱜᱮᱭᱟ, ᱵᱟᱲᱟᱭ ᱜᱮᱭᱟ ᱯᱮ᱾ ᱢᱤᱫᱴᱟᱝ ᱫᱟᱜ ᱨᱮᱭᱟᱜ ᱵᱳᱛᱚᱞ 100, 200 ᱴᱟᱠᱟ ᱠᱚ ᱦᱟᱛᱟᱣᱟ, ᱚᱱᱠᱟ ᱢᱮᱱᱟᱜᱼᱟ᱾ ᱛᱚ ᱱᱚᱣᱟ ᱨᱩᱢ, ᱫᱷᱚᱨᱚ ᱨᱩᱢ ᱴᱩᱨ ᱤᱧ ᱮᱢᱟ ᱯᱮᱭᱟ, ᱱᱚᱣᱟ ᱨᱩᱢ ᱵᱟᱠᱷᱨᱟᱧ ᱮᱢᱮᱜᱼᱟ᱾ ᱚᱞᱢᱳᱥᱴ ᱞᱟᱹᱭ ᱟᱯᱮᱭᱟ ᱱᱟᱦᱟᱜ, ᱱᱚᱰᱮ ᱛᱤᱧ ᱢᱤᱫᱴᱟᱝ ᱪᱚᱴ ᱨᱮ ᱵᱮᱰ ᱢᱮᱱᱟᱜᱼᱟ ᱟᱨ ᱢᱤᱫᱴᱟᱝ ᱞᱟᱛᱟᱨ ᱨᱮ ᱵᱮᱰ ᱢᱮᱱᱟᱜᱼᱟ᱾ ᱟᱨ ᱥᱯᱮᱥ ᱫᱚ ᱱᱤᱱᱟᱹᱜ ᱜᱮᱭᱟ, ᱟᱹᱰᱤ ᱦᱩᱰᱤᱧ ᱦᱩᱰᱤᱧ ᱦᱳᱥᱴᱮᱞ ᱨᱩᱢ ᱞᱮᱠᱟ᱾ ᱞᱟᱛᱟᱨ ᱨᱮ ᱠᱮᱢᱮᱨᱟ ᱵᱮᱜᱽ ᱤᱧ ᱫᱚᱦᱚ ᱟᱠᱟᱫᱼᱟ, ᱱᱚᱰᱮ ᱫᱚ ᱱᱟᱦᱟᱜ ᱤᱧ ᱮᱰᱤᱴᱤᱝ ᱟ ᱱᱟᱦᱟᱜ, ᱱᱚᱰᱮᱧ ᱡᱟᱹᱯᱤᱫᱟ ᱱᱟᱦᱟᱜ᱾ ᱟᱨ ᱱᱚᱰᱮ ᱫᱚ ᱞᱩᱜᱽᱲᱤ ᱠᱚ ᱡᱚᱛᱚ ᱛᱤᱧ ᱵᱮᱜᱽ ᱠᱚᱧ ᱠᱷᱩᱞᱟᱹᱣ ᱞᱮᱜᱼᱟ, ᱪᱮᱫ ᱠᱚ ᱢᱮᱱᱟᱜᱼᱟ ᱪᱮᱫ ᱦᱚᱸ ᱵᱟᱝᱟ ᱪᱮᱠ ᱟᱠᱟᱫ ᱟᱹᱧ᱾ ᱟᱨ ᱱᱚᱣᱟ ᱫᱚ ᱜᱚᱸᱡᱽᱲᱟᱣ ᱞᱮᱱᱟ ᱫᱚᱛᱚ ᱛᱤᱧ ᱟᱠᱟ ᱟᱠᱟᱫᱼᱟ, ᱞᱟᱛᱟᱨ ᱨᱮ ᱤᱧᱟᱹᱜ ᱡᱟᱦᱟᱸ ᱛᱤᱱᱟᱹᱜ ᱵᱤᱭᱩᱴᱤ ᱯᱨᱚᱰᱟᱠᱴ, ᱥᱮᱢᱯᱩ, ᱥᱟᱵᱚᱱ, ᱥᱚᱨᱯ ᱠᱚ ᱡᱚᱛᱚ ᱱᱚᱰᱮᱧ ᱫᱚᱦᱚ ᱟᱠᱟᱫᱼᱟ᱾ ᱱᱚᱰᱮ ᱠᱷᱚᱱ ᱚᱰᱚᱠ ᱠᱟᱛᱮ ᱜᱮ ᱱᱟᱦᱟᱜ ᱤᱧ ᱚᱡᱚᱜᱚᱜᱼᱟ ᱱᱟᱦᱟᱜ᱾ ᱛᱚ ᱚᱲᱟᱜ ᱞᱮᱠᱟ ᱩᱛᱟᱹᱨᱤᱧ ᱵᱮᱱᱟᱣ ᱟᱠᱟᱫᱼᱟ, ᱦᱩᱰᱤᱧ ᱚᱲᱟᱜ᱾ ᱛᱚ 4-5 ᱫᱤᱱ ᱪᱮᱫᱟᱜ ᱥᱮ ᱱᱚᱰᱮ ᱜᱮ ᱱᱟᱦᱟᱜ ᱤᱧ ᱛᱟᱦᱮᱱᱟ᱾ ᱱᱚᱰᱮ ᱠᱤᱪᱷᱩ ᱜᱟᱱ ᱥᱟᱢᱟᱱᱤᱧ ᱠᱤᱨᱤᱧ ᱟᱠᱟᱫᱼᱟ, ᱱᱚᱰᱮᱧ ᱫᱚᱦᱚ ᱟᱠᱟᱫᱼᱟ ᱡᱚᱢ ᱧᱩ ᱵᱟᱠᱷᱨᱟ᱾ ᱫᱟᱜ ᱵᱳᱛᱚᱞ ᱢᱤᱫᱴᱟᱝ ᱤᱧ ᱦᱟᱛᱟᱣ ᱟᱠᱟᱫᱼᱟ᱾ ᱟᱨ ᱥᱩᱭᱤᱪ ᱵᱳᱨᱰ, ᱱᱚᱰᱮ ᱱᱟᱦᱟᱜ ᱡᱚᱛᱚ ᱛᱤᱧ ᱞᱮᱯᱴᱚᱯ, ᱠᱮᱢᱮᱨᱟ ᱡᱚᱛᱚ ᱪᱟᱨᱡᱚᱜᱼᱟ, ᱯᱷᱳᱱ ᱚᱞᱨᱮᱰᱤᱧ ᱪᱟᱨᱡᱽ ᱮᱜᱼᱟ᱾ ᱛᱚ ᱱᱚᱣᱟ ᱨᱩᱢ ᱟᱹᱰᱤ ᱠᱚᱥᱴᱚ ᱢᱚᱥᱴᱚ ᱡᱟᱦᱳ ᱯᱟᱱᱛᱮ ᱠᱟᱛᱮᱧ ᱧᱟᱢ ᱠᱮᱜᱼᱟ᱾ ᱟᱨ ᱢᱤᱫᱴᱟᱝ ᱟᱝᱠᱮᱞ ᱮ ᱦᱮᱞᱯ ᱞᱤᱫᱤᱧᱟ, ᱩᱱᱤ ᱟᱝᱠᱮᱞ ᱦᱚᱸ ᱛᱷᱮᱝᱠᱥ᱾ ᱛᱚ ᱱᱚᱰᱮ ᱜᱮ ᱱᱟᱦᱟᱜ 4-5 ᱫᱤᱱ ᱵᱚᱱ ᱛᱟᱦᱮᱱᱟ᱾ ᱛᱚ ᱴᱮᱱᱥᱚᱱ ᱪᱟᱵᱟᱭᱮᱱ, ᱛᱚ ᱥᱤᱢ ᱠᱟᱨᱰ, ᱯᱩᱭᱥᱟᱹ, ᱡᱚᱛᱚᱣᱟᱜ, ᱨᱩᱢ, ᱡᱚᱛᱚᱣᱟᱜ ᱵᱚᱱ ᱧᱟᱢ ᱠᱮᱜᱼᱟ, ᱡᱚᱢ ᱧᱩ ᱥᱟᱢᱟᱱ ᱠᱚ᱾ ᱛᱚ ᱜᱟᱯᱟ ᱠᱷᱚᱱ ᱫᱚ ᱢᱚᱥᱛ ᱣᱟᱞᱟ ᱫᱟᱬᱟᱱ ᱱᱟᱦᱟᱜ ᱵᱚᱱ ᱮᱦᱚᱵᱟ᱾ ᱱᱚᱣᱟ ᱵᱷᱤᱰᱤᱭᱳ ᱱᱚᱰᱮ ᱜᱮᱧ ᱢᱩᱪᱟᱹᱫ ᱠᱮᱜᱼᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱦᱳᱭ, ᱱᱚᱣᱟ ᱨᱩᱢ 4 ᱫᱤᱱ ᱵᱟᱠᱷᱨᱟᱧ ᱮᱢᱮᱜᱼᱟ 8000 ᱴᱟᱠᱟ᱾ ᱛᱚ 2000 ᱴᱟᱠᱟ ᱢᱤᱫ ᱫᱤᱱ ᱨᱮ, ᱛᱚ ᱮᱠᱥᱯᱮᱱᱥᱤᱵᱷ ᱜᱮᱭᱟ ᱱᱚᱰᱮ ᱫᱚ᱾ ᱪᱚᱞᱚ, ᱵᱟᱭ ᱵᱟᱭ, ᱱᱚᱢᱚᱥᱠᱟᱨ, ᱵᱟᱭ ᱵᱟᱭ, ᱡᱚᱦᱟᱨ ᱜᱮ᱾ ᱦᱤᱨᱞᱟᱹ ᱢᱟᱨᱟᱝ ᱵᱩᱨᱩ᱾